ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱤᱭᱩᱴᱩᱵᱽ ᱠᱷᱚᱱ ᱴᱟᱠᱟ ᱠᱤ ᱥᱟᱹᱨᱤ ᱜᱮ ᱧᱟᱢᱚᱜ ᱜᱮᱭᱟ ᱥᱮ ᱵᱟᱝ᱾ ᱟᱹᱰᱤ ᱟᱭᱢᱟ ᱦᱚᱲᱟᱜ ᱢᱚᱱᱮ ᱨᱮ ᱠᱚᱥᱪᱮᱱ ᱢᱮᱱᱟᱜᱼᱟ, ᱤᱧ ᱟᱢ ᱠᱷᱚᱱ ᱥᱟᱱᱟᱢ ᱡᱷᱚᱛᱚ ᱦᱚᱲᱟᱜ ᱢᱚᱱᱮ ᱨᱮᱜᱮ ᱠᱚᱥᱪᱮᱱ ᱢᱮᱱᱟᱜᱼᱟ, ᱤᱭᱩᱴᱩᱵᱽ ᱠᱷᱚᱱ ᱴᱟᱠᱟ ᱥᱟᱹᱨᱤ ᱜᱮ ᱧᱟᱢᱚᱜ ᱜᱮᱭᱟ ᱥᱮ ᱵᱟᱝᱟ᱾ ᱤᱧ ᱨᱮᱱ ᱜᱟᱛᱮ ᱠᱚᱲᱟ ᱦᱚᱸ ᱞᱟᱹᱭ ᱜᱮᱭᱟ ᱠᱚ ᱤᱭᱩᱴᱩᱵᱽ ᱠᱷᱚᱱ ᱴᱟᱠᱟ ᱧᱟᱢᱚᱜ ᱜᱮᱭᱟ ᱥᱮ ᱵᱟᱝᱟ᱾ ᱤᱧᱟᱹᱜ ᱵᱷᱤᱰᱤᱭᱳ ᱠᱚᱢᱮᱱᱴ ᱵᱚᱠᱥ ᱨᱮᱦᱚᱸ ᱠᱚᱢᱮᱱᱴ ᱠᱟᱛᱮ ᱞᱟᱹᱭᱟ ᱠᱚ ᱤᱭᱩᱴᱩᱵᱽ ᱠᱷᱚᱱ ᱴᱟᱠᱟ ᱧᱟᱢᱚᱜ ᱜᱮᱭᱟ ᱥᱮ ᱵᱟᱝᱟ᱾ ᱯᱷᱮᱥᱵᱩᱠ ᱨᱮ ᱜᱨᱩᱯ ᱨᱮᱢ ᱪᱟᱞᱟᱜᱼᱟ, ᱡᱟᱦᱟᱸ ᱨᱮᱜᱮᱢ ᱪᱟᱞᱟᱜᱼᱟ, ᱞᱟᱹᱭ ᱟᱢᱟ ᱠᱚ ᱤᱭᱩᱴᱩᱵᱽ ᱠᱷᱚᱱ ᱴᱟᱠᱟ ᱧᱟᱢᱚᱜ ᱜᱮᱭᱟ ᱥᱮ ᱵᱟᱝᱟ, ᱚᱱᱟ ᱨᱮ ᱢᱤᱫᱴᱤᱡ ᱵᱷᱤᱰᱤᱭᱳ ᱛᱮᱭᱟᱨ ᱢᱮ, ᱚᱱᱟ ᱨᱮ ᱢᱤᱫᱴᱤᱡ ᱴᱤᱭᱩᱴᱳᱨᱤᱭᱟᱞ ᱛᱮᱭᱟᱨ ᱢᱮ᱾ ᱛᱚ ᱜᱟᱛᱮ ᱠᱚ, ᱛᱮᱦᱮᱧ ᱟᱯᱮ ᱥᱟᱢᱟᱝ ᱨᱤᱧ ᱦᱮᱡ ᱟᱠᱟᱱᱟ ᱟᱨ ᱞᱟᱹᱭ ᱟᱯᱮ ᱠᱟᱹᱱᱟᱹᱧ, ᱧᱮᱞ ᱯᱮ ᱤᱭᱩᱴᱩᱵᱽ ᱠᱷᱚᱱ ᱴᱟᱠᱟ ᱧᱟᱢᱚᱜ ᱜᱮᱭᱟ ᱥᱮ ᱵᱟᱝᱟ, ᱚᱱᱟ ᱜᱮ ᱛᱮᱦᱮᱧ ᱟᱵᱚ ᱟᱞᱳᱪᱚᱱᱟᱭᱟ ᱵᱚ, ᱡᱟᱥᱴ ᱚᱱᱟ ᱜᱮ᱾ ᱛᱚᱵᱮ ᱧᱮᱞ ᱯᱮ, ᱡᱟᱦᱟᱸᱭ ᱤᱭᱩᱴᱩᱵᱽ ᱨᱮ ᱦᱮᱡ ᱟᱠᱟᱱᱟ ᱠᱚ, ᱱᱩᱠᱩ ᱜᱮ ᱮᱠᱢᱟᱛᱨᱚ ᱵᱟᱲᱟᱭᱟ ᱠᱚ ᱤᱭᱩᱴᱩᱵᱽ ᱠᱷᱚᱱ ᱴᱟᱠᱟ ᱧᱟᱢᱚᱜ ᱜᱮᱭᱟ ᱥᱮ ᱵᱟᱝᱟ᱾ ᱧᱮᱞ ᱢᱮ, ᱡᱮᱠᱳᱱᱳ ᱢᱤᱫᱴᱤᱡ ᱯᱞᱟᱴᱯᱷᱚᱨᱢ ᱨᱮ ᱵᱷᱟᱜᱮ ᱜᱮᱭᱟ, ᱡᱟᱦᱟᱸ ᱯᱞᱟᱴᱯᱷᱚᱨᱢ ᱨᱮᱜᱮᱢ ᱠᱟᱹᱢᱤᱭᱟᱢ, ᱡᱷᱚᱛᱚ ᱯᱞᱟᱴᱯᱷᱚᱨᱢ ᱨᱮᱜᱮ ᱵᱷᱟᱜᱮ ᱜᱮᱭᱟ᱾ ᱡᱷᱚᱛᱚ ᱯᱞᱟᱴᱯᱷᱚᱨᱢ ᱨᱮᱜᱮ ᱡᱟᱦᱟᱸ ᱥᱟᱵ ᱢᱮ, ᱡᱟᱦᱟᱸᱭ ᱜᱮ ᱢᱤᱫᱴᱤᱡ ᱵᱷᱤᱰᱤᱭᱳ, ᱥᱚᱨᱴ ᱵᱷᱤᱰᱤᱭᱳ ᱰᱟᱞᱟᱭ, ᱚᱱᱟ ᱯᱞᱟᱴᱯᱷᱚᱨᱢ ᱨᱮᱦᱚᱸ ᱡᱟᱦᱟᱸᱭᱟᱜ ᱠᱳᱢᱯᱟᱱᱤᱭᱟᱜ ᱠᱟᱱᱟ, ᱩᱱᱤ ᱦᱚᱸ ᱚᱱᱟ ᱯᱷᱟᱭᱫᱟ ᱞᱩᱴᱟᱹᱣ ᱮᱫᱟ, ᱟᱨ ᱡᱟᱦᱟᱸ ᱠᱳᱢᱯᱟᱱᱤᱭᱟᱜ ᱵᱷᱤᱰᱤᱭᱳ ᱰᱟᱞᱟᱭ ᱫᱟ, ᱩᱱᱤ ᱦᱚᱸ ᱡᱩᱫᱤ ᱱᱚᱰᱮ ᱯᱷᱮᱵᱟᱨᱤᱴᱚᱜᱼᱟᱭ ᱵᱟ ᱯᱷᱮᱢᱟᱥᱚᱜᱼᱟᱭ ᱱᱚᱰᱮ, ᱩᱱᱤᱭᱟᱜ ᱦᱚᱸ ᱱᱚᱰᱮ ᱯᱷᱟᱭᱫᱟ ᱢᱮᱱᱟᱜᱼᱟ᱾ ᱥᱯᱚᱱᱥᱟᱨᱥᱤᱯ ᱛᱮ ᱟᱹᱰᱤ ᱨᱚᱠᱚᱢ ᱛᱮ ᱯᱷᱟᱭᱫᱟᱴᱟᱜ ᱞᱩᱴᱟᱹᱣᱟᱭ᱾ ᱛᱚ ᱮᱵᱟᱨ ᱤᱭᱩᱴᱩᱵᱽ ᱨᱮᱦᱚᱸ ᱱᱚᱝᱠᱟ ᱜᱮ ᱦᱮᱱᱟᱜᱼᱟ ᱥᱤᱥᱴᱮᱢ ᱫᱚ ᱪᱮᱫ, ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ, ᱤᱭᱩᱴᱩᱵᱽ ᱨᱮ ᱡᱟᱦᱟᱸ ᱠᱚᱢᱤᱭᱩᱱᱤᱴᱤ ᱜᱟᱭᱤᱰᱞᱟᱭᱤᱱ ᱨᱩᱞᱥ ᱢᱮᱱᱟᱜᱼᱟ, ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ, 4000 ᱜᱷᱚᱱᱴᱟ ᱣᱟᱪ ᱴᱟᱭᱤᱢ ᱟᱨ 1000 ᱥᱟᱵᱥᱠᱨᱟᱭᱵᱟᱨ ᱡᱮᱠᱳᱱᱳ 12 ᱢᱟᱥ ᱢᱚᱫᱽᱫᱷᱮ ᱵᱷᱟᱡᱟᱣ ᱠᱟᱛᱮ ᱛᱚᱵᱮ ᱟᱢ ᱢᱚᱱᱤᱴᱟᱭᱡᱮᱥᱚᱱ ᱮᱯᱞᱟᱭ ᱠᱟᱛᱮ ᱚᱱ ᱠᱟᱛᱮ ᱟᱢᱟᱜ ᱵᱷᱤᱰᱤᱭᱳ ᱨᱮ ᱮᱰᱵᱷᱮᱴᱟᱭᱤᱡᱽ ᱵᱟᱹᱭᱥᱟᱹᱣ ᱠᱟᱛᱮ ᱛᱚᱵᱮ ᱟᱢ ᱤᱱᱠᱟᱢ ᱫᱟᱲᱮᱭᱟᱜᱼᱟᱢ᱾ ᱚᱱᱟ ᱢᱟᱲᱟᱝ ᱨᱮᱫᱚ ᱵᱟᱝ ᱫᱟᱲᱮᱭᱟᱜᱼᱟᱢ᱾ ᱛᱚᱵᱮ ᱧᱮᱞ ᱢᱮ, ᱤᱭᱩᱴᱩᱵᱽ ᱠᱷᱚᱱᱟᱜ ᱦᱚᱸ ᱴᱟᱠᱟ ᱧᱟᱢᱚᱜᱼᱟ, ᱛᱚᱵᱮ ᱤᱭᱩᱴᱩᱵᱽ ᱠᱷᱚᱱᱟᱜ ᱡᱮ ᱴᱟᱠᱟ ᱧᱟᱢᱚᱜᱼᱟ, ᱚᱱᱟ ᱟᱹᱰᱤ ᱜᱟᱱ ᱯᱨᱚᱥᱮᱥ ᱢᱮᱱᱟᱜᱼᱟ᱾ ᱚᱱᱟ ᱯᱨᱚᱥᱮᱥ ᱠᱚ ᱟᱢ ᱠᱚᱢᱯᱞᱤᱴ ᱞᱮᱠᱷᱟᱱ ᱛᱚᱵᱮ ᱟᱢ ᱤᱭᱩᱴᱩᱵᱽ ᱨᱮ ᱥᱟᱠᱥᱮᱥ ᱫᱟᱲᱮᱭᱟᱜᱼᱟᱢ, ᱚᱱᱟ ᱢᱟᱲᱟᱝ ᱨᱮᱫᱚ ᱵᱟᱝ ᱫᱟᱲᱮᱭᱟᱜᱼᱟᱢ᱾ ᱛᱚᱵᱮ ᱤᱭᱩᱴᱩᱵᱽ ᱨᱮ ᱴᱟᱠᱟ ᱤᱱᱠᱟᱢ ᱫᱚ ᱟᱹᱰᱤ ᱥᱚᱠᱛᱚ ᱜᱮᱭᱟ᱾ ᱧᱮᱞ ᱢᱮ, ᱯᱩᱭᱞᱩ ᱯᱩᱭᱞᱩ ᱡᱩᱫᱤ ᱡᱟᱦᱟᱸᱭ ᱤᱭᱩᱴᱩᱵᱽ ᱨᱮ ᱦᱤᱡᱩᱜ ᱟᱭ, ᱦᱮᱡ ᱠᱟᱛᱮ ᱩᱱᱤ ᱡᱩᱫᱤ ᱞᱟᱹᱭᱟ ᱡᱮ ᱤᱧ ᱤᱭᱩᱴᱩᱵᱽ ᱠᱷᱚᱱ ᱴᱟᱠᱟ ᱤᱱᱠᱟᱢᱟᱹᱧ, ᱛᱟᱦᱚᱞᱮ ᱩᱱᱤ ᱞᱟᱹᱜᱤᱫ ᱫᱚ ᱢᱟᱱᱮ ᱩᱱᱟᱹᱜ ᱞᱚᱜᱚᱱ ᱫᱚ ᱵᱟᱝ ᱦᱩᱭᱩᱜᱼᱟ᱾ ᱪᱮᱫᱟᱜ ᱞᱟᱹᱭ ᱫᱟᱹᱧ ᱞᱟᱹᱭ ᱢᱮᱥᱮ? ᱧᱮᱞ ᱢᱮ, ᱟᱢ ᱥᱟᱵ ᱢᱮ, ᱤᱧ ᱫᱚ ᱚᱠᱚᱭ ᱦᱚᱸ ᱵᱟᱠᱚ ᱪᱤᱱᱦᱟᱹᱧᱟ ᱠᱚ᱾ ᱛᱚ ᱤᱧ ᱥᱟᱵ ᱢᱮ ᱤᱭᱩᱴᱩᱵᱽ ᱨᱮᱧ ᱦᱤᱡᱩᱜᱼᱟ, ᱤᱧ ᱡᱟᱦᱟᱸ ᱠᱚᱱᱴᱮᱱᱴ ᱥᱮ ᱡᱟᱦᱟᱸ ᱴᱚᱯᱤᱠ ᱪᱮᱛᱟᱱ ᱨᱮᱜᱮ ᱵᱷᱤᱰᱤᱭᱳ ᱜᱮᱧ ᱟᱯᱞᱳᱰᱟ, ᱧᱮᱞ ᱢᱮ, ᱤᱧ ᱪᱤᱱᱦᱟᱹᱣ ᱛᱮᱢᱟ ᱦᱚᱲ ᱠᱚ ᱴᱟᱭᱤᱢ ᱦᱟᱛᱟᱭᱟᱠᱚ ᱥᱮ, ᱴᱟᱭᱤᱢ ᱦᱟᱛᱟᱭᱟᱠᱚ᱾ ᱤᱱᱟᱹ ᱯᱚᱨ ᱫᱷᱤᱨᱮ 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 ᱯᱷᱮᱥ ᱵᱷᱮᱞᱩ ᱠᱨᱤᱭᱮᱴᱚᱜᱼᱟ᱾ ᱯᱷᱮᱥ ᱵᱷᱮᱞᱩ ᱠᱨᱤᱭᱮᱴ ᱠᱨᱤᱭᱮᱴ ᱛᱮ ᱛᱟᱨᱯᱚᱨᱮ ᱟᱢ ᱡᱚᱠᱷᱚᱱ ᱦᱚᱲ ᱠᱚ ᱚᱴᱳᱢᱮᱴᱤᱠᱮᱞᱤ ᱪᱤᱱᱦᱟᱹᱣ ᱢᱮᱭᱟ ᱠᱚ, ᱛᱚᱠᱷᱚᱱ ᱟᱢᱟᱜ ᱵᱷᱤᱰᱤᱭᱳ ᱠᱚ ᱧᱮᱞ ᱟᱠᱚ, ᱟᱢᱟᱜ ᱵᱷᱤᱰᱤᱭᱳ ᱨᱮ ᱣᱟᱪ ᱴᱟᱭᱤᱢ ᱦᱤᱡᱩᱜᱼᱟ, ᱟᱢᱟᱜ ᱵᱷᱤᱰᱤᱭᱳ ᱨᱮ ᱵᱷᱤᱭᱩᱥ ᱦᱤᱡᱩᱜᱼᱟ᱾ ᱵᱷᱤᱭᱩᱥ ᱦᱮᱡ ᱞᱮᱠᱷᱟᱱ ᱪᱤᱠᱟᱹᱜᱼᱟ? ᱟᱢᱟᱜ ᱵᱷᱤᱰᱤᱭᱳ ᱨᱮ ᱡᱷᱚᱛᱚ ᱠᱤᱪᱷᱩ ᱡᱚᱠᱷᱚᱱ ᱥᱟᱹᱦᱤ ᱪᱟᱞᱩᱜᱼᱟ, ᱛᱚᱠᱷᱚᱱ ᱟᱢᱟᱜ ᱥᱟᱵᱥᱠᱨᱟᱭᱵᱟᱨ ᱠᱚᱦᱚᱸ ᱜᱮᱱᱚᱜᱼᱟ ᱠᱚ ᱟᱨ ᱟᱢᱟᱜ ᱣᱟᱪ ᱴᱟᱭᱤᱢ ᱦᱚᱸ ᱯᱩᱨᱚᱱᱚᱜᱼᱟ᱾ ᱟᱨ ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, ᱚᱱᱟ ᱨᱩᱞ ᱨᱮᱱᱟᱜ ᱢᱚᱛᱟᱵᱮᱠ ᱟᱢᱮᱢ ᱠᱟᱹᱢᱤᱭᱮᱫᱟ, ᱛᱚᱠᱷᱚᱱ ᱟᱢᱟᱜ ᱡᱷᱚᱛᱚ ᱜᱮ ᱡᱚᱠᱷᱚᱱ ᱠᱚᱢᱯᱞᱤᱴᱚᱜᱼᱟ, ᱛᱚᱠᱷᱚᱱ ᱟᱢᱟᱜ ᱵᱷᱤᱰᱤᱭᱳ ᱨᱮ ᱮᱰᱵᱷᱟᱨᱴᱟᱭᱤᱡᱽ ᱵᱟᱹᱭᱥᱟᱹᱣ ᱠᱟᱛᱮ ᱟᱢ ᱛᱚᱠᱷᱚᱱ ᱤᱭᱩᱴᱩᱵᱽ ᱠᱷᱚᱱ ᱴᱟᱠᱟ ᱤᱱᱠᱟᱢ ᱫᱟᱲᱮᱭᱟᱜ ᱟᱢ, ᱟᱨᱱ ᱫᱟᱲᱮᱭᱟᱜ ᱟᱢ᱾ ᱚᱱᱟ ᱢᱟᱲᱟᱝ ᱨᱮᱫᱚ ᱟᱢ ᱵᱟᱝ ᱫᱟᱲᱮᱭᱟᱜ ᱟᱢ᱾ ᱧᱮᱞ ᱢᱮ, ᱡᱟᱦᱟᱸᱭ ᱦᱚᱭᱛᱳ ᱞᱟᱹᱭᱟ ᱠᱚ ᱯᱩᱭᱥᱟᱹ ᱦᱚᱭᱛᱳ ᱵᱟᱝ ᱧᱟᱢᱚᱜ ᱜᱮᱭᱟ, ᱟᱹᱰᱤ ᱦᱚᱲᱟᱜ ᱟᱭᱰᱤ ᱥᱟᱵ ᱢᱮ, ᱢᱤᱫᱴᱤᱝ ᱟᱹᱛᱩ ᱨᱮᱱ ᱦᱚᱲ ᱥᱟᱵ ᱢᱮ, ᱟᱢ ᱱᱤᱛᱚᱜ ᱵᱷᱤᱰᱤᱭᱳ ᱫᱟᱹᱧ, ᱥᱮ ᱟᱹᱛᱩ ᱨᱮᱱ ᱦᱚᱲ ᱡᱚᱠᱷᱚᱱ ᱧᱮᱞ ᱢᱮ, ᱪᱮᱫ ᱠᱚ ᱵᱚᱠᱟᱜ ᱠᱟᱱᱟᱭ, ᱪᱮᱫ ᱠᱚ ᱩᱱᱤ ᱵᱚᱠᱟᱜ ᱠᱟᱱᱟᱭ, ᱥᱮ ᱠᱮᱢᱮᱨᱟ ᱢᱤᱫᱴᱤᱝ ᱢᱟᱱᱮ ᱥᱴᱮᱱᱰ ᱠᱟᱱ, ᱢᱤᱫᱴᱤᱝ ᱥᱴᱮᱱᱰ ᱨᱮ ᱢᱳᱵᱟᱭᱤᱞ ᱫᱚᱦᱚ ᱠᱟᱛᱮ ᱪᱮᱫ ᱠᱚ ᱵᱚᱠᱟᱜ ᱠᱟᱱᱟᱭ, ᱦᱳᱭ ᱚᱱᱠᱟ ᱞᱟᱹᱭ ᱜᱮᱭᱟ ᱠᱚ, ᱞᱟᱸᱫᱟ ᱟᱢᱟ ᱠᱚ, ᱪᱮᱫ ᱵᱚᱠᱟᱜ ᱠᱟᱱᱟᱭ᱾ ᱦᱚᱭᱛᱳ ᱟᱢ ᱱᱚᱞᱮᱡᱮᱵᱚᱞ ᱵᱷᱤᱰᱤᱭᱳ ᱜᱮᱢ ᱛᱮᱭᱟᱨᱟ, ᱴᱮᱠ ᱠᱮᱴᱟᱜᱚᱨᱤ ᱦᱩᱭᱩᱜ, ᱡᱟᱦᱟᱸ ᱢᱤᱫᱴᱤᱝ ᱱᱚᱞᱮᱡᱽ ᱵᱤᱡᱽᱱᱮᱥ ᱞᱮᱠᱟᱱ, ᱡᱟᱦᱟᱸᱭ ᱟᱨᱚ ᱟᱭᱢᱟ ᱦᱚᱲ ᱢᱮᱱᱟᱜ ᱠᱚᱣᱟ, ᱩᱱᱠᱩ ᱪᱤᱠᱟᱹᱭ ᱜᱮᱭᱟ ᱠᱚ, ᱵᱤᱡᱽᱱᱮᱥ ᱪᱮᱫ ᱞᱮᱠᱟ ᱠᱟᱛᱮ ᱪᱟᱹᱞᱩ ᱦᱩᱭᱩᱜᱼᱟ, ᱥᱴᱟᱨᱴ ᱦᱩᱭᱩᱜᱼᱟ, ᱤᱱᱟᱹ ᱥᱚᱵ ᱴᱚᱯᱤᱠ ᱪᱮᱛᱟᱱ ᱨᱮ ᱵᱷᱤᱰᱤᱭᱳ ᱠᱚ ᱟᱯᱞᱳᱰ ᱜᱮᱭᱟ ᱠᱚ, ᱛᱮᱭᱟᱨ ᱜᱮᱭᱟ ᱠᱚ, ᱦᱚᱲ ᱪᱮᱫ ᱚᱱᱟ ᱠᱚᱦᱚᱸ ᱛᱮᱭᱟᱨ ᱜᱮᱭᱟ ᱠᱚ᱾ ᱛᱚ ᱩᱱᱤ ᱦᱟᱹᱱᱠᱩ ᱦᱚᱲ ᱧᱮᱞ ᱠᱟᱛᱮ ᱪᱮᱫ ᱞᱟᱹᱭᱟ ᱠᱚ, "ᱩᱱᱤ ᱪᱮᱫ ᱪᱚ ᱵᱚᱠᱟᱜ ᱠᱟᱱᱟᱭ, ᱠᱮᱢᱮᱨᱟ ᱢᱟᱲᱟᱝ ᱥᱮᱫ ᱨᱮ ᱪᱮᱫ ᱠᱚᱫᱚ ᱵᱚᱠᱟᱜ ᱠᱟᱱᱟ?" ᱚᱱᱠᱟ ᱦᱚᱸ ᱦᱚᱲ ᱢᱮᱱᱟᱜ ᱠᱚ, ᱞᱟᱹᱭ ᱜᱮᱭᱟ ᱠᱚ᱾ ᱛᱚ ᱧᱮᱞ ᱯᱮ, ᱡᱟᱦᱟᱸᱭ ᱱᱚᱝᱠᱟ ᱱᱮᱜᱮᱴᱤᱵᱷᱤᱴᱤ ᱠᱟᱛᱷᱟ ᱵᱟᱛᱨᱟ ᱠᱚ ᱞᱟᱹᱭᱟ ᱠᱚ, ᱱᱮᱜᱮᱴᱤᱵᱷᱤᱴᱤ ᱠᱟᱛᱷᱟ ᱵᱟᱛᱨᱟ ᱠᱚ ᱞᱟᱹᱭᱟᱢ ᱜᱮᱭᱟ ᱠᱚ, ᱱᱩᱠᱩᱣᱟᱜ ᱠᱟᱛᱷᱟ ᱵᱟᱛᱨᱟ ᱫᱚ ᱮᱠᱵᱟᱨᱮ ᱵᱟᱝ ᱟᱸᱡᱚᱢᱟᱯᱮ᱾ ᱚᱱᱟᱜᱮ ᱤᱧᱟᱹᱜ ᱯᱟᱦᱴᱟ ᱥᱮᱱ ᱚᱱᱟ ᱯᱮ ᱥᱟᱡᱮᱥᱴ ᱮᱫ ᱯᱮᱭᱟᱹᱧ᱾ ᱟᱯᱮ ᱚᱠᱟ ᱵᱩᱡᱷᱟᱹᱣ ᱠᱟᱫᱟ ᱯᱮ, ᱚᱠᱟ ᱤᱭᱩᱴᱩᱵᱽ ᱠᱷᱚᱱ ᱴᱟᱠᱟ ᱧᱟᱢᱚᱜ ᱜᱮᱭᱟ ᱥᱮ ᱵᱟᱝᱟ, ᱚᱱᱠᱟ ᱡᱟᱦᱟᱸᱭᱟᱜ ᱢᱚᱱᱮᱨᱮ ᱠᱚᱥᱪᱮᱱ ᱢᱮᱱᱟᱜᱼᱟ, ᱡᱟᱦᱟᱸᱭᱟᱜ ᱢᱚᱱᱮᱨᱮ ᱠᱚᱥᱪᱮᱱ ᱢᱮᱱᱟᱜᱼᱟ, ᱡᱟᱦᱟᱸᱭᱟᱜ ᱢᱚᱱᱮᱨᱮ ᱠᱚᱥᱪᱮᱱ ᱜᱷᱤᱨᱞᱟᱹᱜ ᱠᱟᱱᱟ, ᱱᱩᱠᱩ ᱠᱚ ᱞᱟᱹᱜᱤᱫ ᱜᱮ ᱤᱧᱤᱧ ᱞᱟᱹᱭᱫᱟ, ᱟᱯᱮ ᱱᱚᱝᱠᱟ ᱢᱚᱱ ᱠᱷᱚᱱᱟᱜ ᱩᱰᱩᱠ ᱜᱚᱫ ᱠᱟᱜ ᱛᱟᱯᱮ, ᱵᱚᱦᱚᱜ ᱠᱷᱚᱱᱟᱜ ᱩᱰᱩᱠ ᱜᱚᱫ ᱠᱟᱜ ᱯᱮ᱾ ᱚᱠᱚᱭ ᱤᱭᱩᱴᱩᱵᱽ ᱨᱮ ᱦᱮᱡ ᱟᱠᱟᱱᱟ ᱠᱚ, ᱱᱩᱠᱩ ᱜᱮ ᱮᱠᱢᱟᱛᱨᱚ ᱵᱟᱲᱟᱭᱟᱠᱚ ᱥᱟᱹᱨᱤ ᱥᱮ ᱠᱷᱟᱹᱞᱤ᱾ ᱟᱨ ᱩᱱᱠᱩ ᱜᱮ ᱮᱠᱢᱟᱛᱨᱚ ᱵᱟᱲᱟᱭᱟᱠᱚ, ᱟᱨ ᱱᱩᱠᱩ ᱜᱮ ᱮᱠᱢᱟᱛᱨᱚ ᱤᱭᱩᱴᱩᱵᱽ ᱠᱷᱚᱱ ᱪᱮᱫ ᱞᱮᱠᱟᱛᱮ ᱴᱟᱠᱟ ᱟᱨᱱ ᱦᱩᱭᱩᱜᱼᱟ, ᱚᱱᱟ ᱜᱮ ᱵᱟᱲᱟᱭᱟᱠᱚ᱾ ᱟᱨ ᱚᱠᱚᱭ ᱵᱟᱠᱚ ᱦᱮᱡ ᱟᱠᱟᱱᱟ ᱠᱚ, ᱮᱢᱱᱤ ᱮᱢᱱᱤ ᱠᱚᱢᱮᱱᱴ ᱠᱚ ᱞᱟᱹᱭᱟᱠᱚ, ᱡᱟᱥᱴ ᱵᱟᱠᱚᱥ ᱵᱚᱠᱟᱜ ᱠᱟᱱᱟ, ᱩᱞᱴᱟᱹ ᱯᱟᱞᱴᱟ ᱵᱚᱠᱟᱜ ᱠᱟᱱᱟ, ᱱᱚᱝᱠᱟ ᱦᱚᱸ ᱦᱚᱲ ᱢᱮᱱᱟᱜ ᱠᱚᱣᱟ᱾ ᱤᱭᱩᱴᱩᱵᱽ ᱟᱢᱟᱜ ᱠᱚᱢᱮᱱᱴ ᱵᱚᱠᱥ ᱨᱮ ᱪᱟᱞᱟᱣ ᱠᱟᱛᱮ ᱧᱮᱞᱟᱢ, ᱟᱢ ᱡᱚᱠᱷᱚᱱ ᱯᱩᱭᱞᱩ ᱯᱩᱭᱞᱩ ᱤᱭᱩᱴᱩᱵᱽ ᱪᱮᱱᱮᱞ ᱞᱟᱲᱟᱭᱟᱢ ᱥᱮ, ᱟᱢᱟᱜ ᱵᱷᱤᱰᱤᱭᱳ ᱠᱚᱢᱮᱱᱴ ᱵᱚᱠᱥ ᱨᱮ ᱧᱮᱞᱟᱢ ᱥᱮ, ᱩᱱᱤ ᱯᱷᱟᱞᱛᱩ ᱩᱞᱴᱟᱹ ᱯᱟᱞᱴᱟ ᱠᱷᱤᱥᱛᱤ ᱠᱚᱦᱚᱸ ᱱᱚᱝᱠᱟ ᱚᱞ ᱠᱟᱜᱼᱟ ᱠᱚ᱾ ᱮᱢᱚᱱ ᱮᱢᱚᱱ ᱦᱚᱲ ᱢᱮᱱᱟᱜ ᱠᱚᱣᱟ, ᱟᱢᱟᱜ ᱠᱷᱤᱥᱛᱤ ᱠᱚᱦᱚᱸ ᱚᱞᱟ ᱠᱚ᱾ ᱛᱚ ᱡᱟᱦᱟᱸ ᱧᱮᱞ ᱢᱮ, ᱡᱟᱦᱟᱸ ᱮᱢᱱᱤ ᱛᱮ ᱟᱵᱚ ᱡᱟᱦᱟᱸ ᱟᱵᱚ ᱥᱟᱱᱛᱟᱞᱤ ᱞᱮᱝᱜᱩᱭᱮᱡᱽ ᱛᱮ ᱵᱷᱤᱰᱤᱭᱳ ᱛᱮᱭᱟᱨ ᱟᱵᱚ, ᱮᱢᱱᱤ ᱛᱮ ᱟᱵᱚᱨᱮᱱ ᱥᱟᱵᱥᱠᱨᱟᱭᱵᱟᱨ ᱠᱚᱢ ᱜᱮᱭᱟ ᱠᱚ, ᱮᱢᱱᱤ ᱛᱮ ᱟᱵᱚᱣᱟᱜ ᱵᱷᱤᱰᱤᱭᱳ ᱠᱚ ᱨᱮᱸᱜᱚᱜ ᱨᱮᱦᱚᱸ, ᱢᱟᱱᱮ ᱨᱮᱸᱜᱚᱜ ᱨᱮᱦᱚᱸ ᱵᱷᱤᱭᱩᱥ, ᱢᱟᱱᱮ ᱵᱷᱤᱰᱤᱭᱳ ᱨᱮ ᱵᱷᱤᱭᱩᱥ ᱠᱚ ᱦᱤᱡᱩᱜ ᱨᱮᱦᱚᱸ, ᱥᱮ ᱚᱱᱩᱡᱟᱭᱤ ᱥᱟᱵᱥᱠᱨᱟᱭᱵᱟᱨ ᱵᱟᱝ ᱦᱤᱡᱩᱜᱼᱟ᱾ ᱟᱨ ᱟᱢ ᱡᱩᱫᱤ ᱟᱵᱚᱣᱟᱜ ᱞᱮᱝᱜᱩᱭᱮᱡᱽ, ᱢᱟᱱᱮ ᱥᱟᱱᱛᱟᱞᱤ ᱞᱮᱝᱜᱩᱭᱮᱡᱽ ᱵᱟᱫ ᱛᱮ ᱡᱩᱫᱤ ᱟᱢ ᱮᱴᱟᱜ ᱞᱮᱝᱜᱩᱭᱮᱡᱽ ᱛᱮᱢ ᱵᱷᱤᱰᱤᱭᱳ ᱛᱮᱭᱟᱨᱟ, ᱵᱤᱥᱮᱥ ᱠᱟᱛᱮ ᱤᱝᱞᱤᱥ ᱠᱤᱝᱵᱟ ᱦᱤᱱᱫᱤ ᱞᱮᱝᱜᱩᱭᱮᱡᱽ ᱛᱮᱢ ᱛᱮᱭᱟᱨᱟ, ᱧᱮᱞᱟᱢ ᱥᱮ ᱚᱱᱟᱨᱮ ᱵᱷᱤᱭᱩᱣᱟᱨᱥ ᱠᱚ ᱥᱟᱵᱥᱠᱨᱟᱭᱤᱵ ᱠᱚ ᱟᱹᱰᱤ ᱞᱚᱜᱚᱱ ᱜᱮ ᱜᱨᱳᱜ ᱛᱟᱠᱚᱣᱟ᱾ ᱛᱚ ᱟᱯᱮ ᱮᱵᱟᱨ ᱟᱯᱮᱭᱟᱜ ᱚᱱᱟ ᱪᱮᱛᱟᱱ ᱨᱮ ᱰᱤᱯᱮᱱᱰᱚᱜᱼᱟ, ᱟᱯᱮ ᱚᱠᱟ ᱪᱮᱛᱟᱱ ᱨᱮ ᱵᱷᱤᱰᱤᱭᱳ ᱛᱮᱭᱟᱨᱟᱯᱮ᱾